ᱵᱚᱱ ᱵᱟᱰᱟᱭ᱾ ᱪᱟᱞᱟᱣ ᱮᱱᱟ, ᱪᱮᱫ ᱮᱢ ᱨᱚᱲᱮᱭᱟ, ᱩᱱᱤ ᱰᱤᱥᱤ ᱦᱚᱸ ᱵᱩᱡᱽ ᱛᱮ ᱵᱟᱝ ᱧᱟᱢᱟᱭ᱾ ᱮᱴᱟᱜ ᱠᱟᱨᱮ ᱛᱤᱦᱤᱱᱟ, ᱦᱮᱸ, ᱱᱚᱣᱟ ᱪᱤᱠᱟ ᱠᱟᱛᱟᱞᱮᱢ ᱰᱤᱥᱤ? ᱴᱷᱤᱠ ᱜᱮᱭᱟ, ᱪᱟᱞᱟᱜ ᱛᱟᱵᱚᱱᱟ ᱠᱚ, ᱵᱟᱠᱚ ᱵᱟᱰᱟᱭᱟ᱾ ᱟᱨ ᱱᱚᱣᱟ ᱫᱚ ᱞᱟᱸᱫᱟ ᱨᱮᱭᱟᱜ ᱠᱟᱛᱷᱟ ᱫᱚ ᱵᱟᱝ ᱠᱟᱱᱟ, ᱱᱚᱣᱟ ᱫᱚ ᱜᱚᱨᱚᱵᱽ ᱨᱮᱭᱟᱜ ᱠᱟᱛᱷᱟ ᱠᱟᱱᱟ ᱠᱤ ᱦᱚᱲ ᱛᱮᱵᱚᱱ ᱨᱚᱲ ᱮᱫᱟ ᱠᱤ ᱵᱟᱞᱮ ᱵᱟᱰᱟᱭᱟ᱾ ᱟᱨ ᱢᱤᱫᱴᱮᱱ ᱦᱚᱲ ᱛᱮᱵᱚᱱ ᱨᱚᱲ ᱮᱫᱟ, ᱱᱚᱣᱟ ᱫᱚ ᱱᱮᱜᱽᱞᱮᱠᱴ ᱣᱟᱞᱟ ᱡᱤᱱᱤᱥ ᱫᱚ ᱵᱟᱝ ᱠᱟᱱᱟ ᱠᱤ ᱱᱚᱣᱟ ᱛᱮ ᱦᱚᱲ ᱛᱮᱵᱚᱱ ᱨᱚᱲ ᱠᱮᱫᱟ ᱛᱚ ᱠᱚᱭ, ᱳ, ᱦᱚᱲ ᱛᱮ ᱨᱚᱲ, ᱦᱚᱲ ᱠᱟᱱᱟ ᱭᱟ, ᱚᱱᱮ ᱚᱱᱠᱟ᱾ ᱛᱚ ᱚᱱᱟ ᱠᱟᱛᱷᱟ ᱫᱚ ᱵᱟᱝ ᱠᱟᱱᱟ᱾ गर्व है कि हम आदिवासी हैं, गर्व है कि हम संथाल हैं। ᱱᱚᱣᱟ ᱜᱚᱨᱚᱵᱽ ᱦᱩᱭᱩᱜ ᱫᱚᱨᱠᱟᱨ᱾ ᱟᱨ ᱠᱚᱲᱟ ᱠᱚ ᱡᱟᱛᱮ ᱜᱮ ᱱᱤᱛ ᱠᱚᱵᱚᱱ ᱪᱟᱞᱟᱜᱼᱟ ᱟᱵᱮᱫᱚᱱ ᱠᱚ, ᱱᱤᱛ ᱫᱷᱤᱨᱮ ᱫᱷᱤᱨᱮ ᱚᱱᱟ ᱯᱨᱚᱭᱟᱥ ᱦᱩᱭᱩᱜᱼᱟ ᱠᱤ ᱥᱟᱱᱛᱟᱞᱤ ᱛᱮᱵᱚᱱ ᱚᱞ ᱢᱟ, ᱟᱵᱚᱣᱟᱜ ᱚᱞ ᱪᱤᱠᱤ ᱛᱮᱵᱚᱱ ᱚᱞ ᱢᱟ᱾ ᱡᱟᱛᱮ ᱜᱮ ᱥᱟᱦᱮᱵ ᱠᱚᱠᱚ ᱦᱤᱡᱩᱜᱼᱟ ᱵᱟᱝ ᱟᱛᱳ ᱠᱚ, ᱥᱮ ᱡᱟᱦᱟᱸᱭ ᱜᱮ ᱥᱟᱦᱮᱵ ᱠᱚ ᱴᱷᱮᱱ ᱵᱚᱱ ᱪᱟᱞᱟᱜᱼᱟ, ᱦᱚᱲ ᱛᱮᱵᱚᱱ ᱨᱚᱲ ᱠᱚᱣᱟ᱾ और राज्य सरकार से भी ये सबों को, उन लोग को बताना पड़ेगा कि हमारे क्षेत्र में कोई भी अधिकारी आता है, ᱡᱟᱦᱟᱸᱭ ᱜᱮ ᱚᱫᱷᱤᱠᱟᱨᱤ ᱟᱵᱚᱣᱟᱜ ᱪᱷᱮᱛᱨᱚ ᱨᱮ ᱦᱤᱡᱩᱜ, ᱡᱮᱢᱚᱱ ᱦᱚᱲ ᱨᱚᱲ ᱵᱟᱰᱟᱭ ᱢᱟ᱾ ᱛᱟᱢᱤᱞᱱᱟᱰᱩ ᱨᱮ ᱪᱟᱞᱟᱜ ᱢᱮᱥᱮ, ᱛᱟᱢᱤᱞ ᱛᱮ ᱨᱚᱲ ᱢᱟ, ᱵᱟᱢ ᱵᱟᱰᱟᱭ ᱠᱷᱟᱱ ᱚᱸᱰᱮ ᱠᱷᱚᱱ ᱜᱮ ᱞᱟᱜᱟ ᱩᱰᱩᱠ ᱢᱮ ᱞᱟᱹᱭᱟᱢ ᱠᱟᱱᱟ᱾ ᱟᱢ ᱪᱮᱫ ᱫᱚᱨᱠᱟᱨ? ᱵᱤᱫᱮᱥ ᱨᱮᱢ ᱪᱟᱞᱟᱜᱼᱟ, ᱵᱤᱫᱮᱥ ᱨᱮ ᱵᱤᱫᱮᱥᱤ ᱞᱮᱝᱜᱩᱭᱮᱡᱽ ᱛᱮ, ᱤᱝᱞᱤᱥ ᱫᱚ ᱵᱟᱝ, ᱤᱝᱞᱤᱥ ᱢᱟ ᱤᱭᱩᱱᱤᱵᱷᱟᱨᱥᱟᱞ ᱨᱮ ᱪᱟᱞᱟᱜ ᱠᱟᱱ᱾ ᱚᱸᱰᱮᱱᱟᱜ ᱡᱮ ᱞᱮᱝᱜᱩᱭᱮᱡᱽ ᱛᱟᱦᱮᱱᱟ, ᱚᱱᱟᱛᱮ ᱟᱵᱚᱨᱮᱱ ᱦᱚᱲ ᱡᱮᱥᱮ ᱠᱚ ᱪᱟᱞᱟᱜᱼᱟ, 5 ᱥᱟᱞ ᱞᱟᱜᱟᱣ ᱠᱚᱣᱟ, 3 ᱥᱟᱞ ᱨᱮᱭᱟᱜ ᱠᱳᱨᱥ ᱨᱮ 5 ᱥᱟᱞ, 2 ᱥᱟᱞ ᱫᱚ ᱥᱤᱨᱯ ᱚᱱᱟ ᱚᱸᱰᱮᱱᱟᱜ ᱵᱷᱟᱥᱟ ᱠᱚ ᱪᱮᱫᱟ᱾ ᱟᱨ ᱚᱱᱟ ᱵᱷᱟᱥᱟ ᱛᱮ ᱚᱸᱰᱮ ᱠᱚ ᱨᱤᱥᱟᱨᱪᱟ, ᱛᱚᱵᱮ ᱡᱟᱜᱮ 5 ᱥᱟᱞ ᱞᱟᱜᱟᱣ ᱠᱚᱣᱟ᱾ ᱢᱟᱱᱮ ᱯᱮ ᱵᱩᱡᱽ ᱫᱟᱲᱮᱭᱟᱜᱼᱟ, ᱡᱟᱦᱟᱸ ᱛᱤᱥ ᱟᱵᱚᱣᱟᱜ ᱱᱚᱰᱮ ᱦᱚᱸ ᱥᱟᱱᱛᱟᱞᱤ ᱨᱟᱡᱽ ᱵᱷᱟᱥᱟ ᱞᱟᱹᱜᱩᱭᱮᱱᱟ ᱵᱟᱝ, ᱟᱵᱚᱣᱟᱜ ᱵᱤᱠᱟᱥ ᱦᱩᱭᱩᱜᱼᱟ᱾ ᱟᱵᱟᱨ ᱟᱜᱟᱨ ᱟᱵᱚ ᱱᱚᱰᱮ ᱥᱟᱱᱛᱟᱞᱤ ᱨᱟᱡᱽ ᱵᱷᱟᱥᱟ ᱞᱟᱹᱜᱩ ᱦᱩᱭᱱᱟ, ᱛᱚ ᱞᱟᱹᱭᱟᱢ ᱠᱟᱱᱟ, ᱢᱤᱫ ᱢᱤᱫ ᱯᱚᱫᱟᱫᱷᱤᱠᱟᱨᱤ, ᱢᱤᱫ ᱢᱤᱫ ᱦᱚᱲ ᱟᱵᱚᱨᱮᱱ ᱠᱚ ᱛᱟᱦᱮᱱᱟ᱾ ᱞᱟᱹᱜᱩ ᱦᱩᱭ ᱛᱚᱨᱟ ᱜᱮ ᱡᱚᱛᱚ ᱠᱚ ᱞᱟᱦᱟᱨᱮ ᱥᱠᱩᱞ ᱥᱠᱩᱞ ᱦᱚᱲ ᱛᱮ ᱯᱟᱲᱦᱟᱣ ᱠᱚ ᱪᱮᱫᱟ᱾ ᱦᱚᱲ ᱢᱟᱦᱟᱥᱚᱭ ᱠᱚ ᱵᱮᱱᱟᱜ ᱛᱟᱵᱚᱱᱟ᱾ ᱟᱵᱚᱨᱮᱱ ᱡᱟᱦᱟᱸ ᱡᱟᱦᱟᱸ ᱜᱤᱫᱽᱨᱟᱹ ᱦᱚᱲ ᱛᱮᱠᱚ ᱰᱤᱜᱽᱨᱤ ᱟᱠᱟᱫᱟ ᱥᱟᱱᱛᱟᱞᱤ ᱛᱮ, ᱩᱱᱠᱩ ᱢᱟᱦᱟᱥᱚᱭ ᱠᱚ ᱵᱮᱱᱟᱜ᱾ ᱛᱚ ᱚᱱᱟᱛᱮ ᱥᱚᱢᱟᱡᱽ ᱪᱮᱫ ᱞᱮᱠᱟ ᱵᱚᱱ ᱠᱮᱴᱮᱡᱟ? ᱟᱵᱚ ᱥᱚᱢᱟᱡᱽ ᱠᱮᱴᱮᱡ ᱛᱟᱦᱮᱸ ᱞᱮᱱᱠᱷᱟᱱ ᱟᱵᱚ ᱥᱚᱢᱟᱡᱽ ᱠᱚ ᱡᱟᱦᱟᱱᱟᱜ ᱱᱤᱨᱱᱚᱭ ᱦᱩᱭᱩᱜ, ᱥᱤᱭᱳᱨ ᱚᱱᱟ ᱱᱤᱨᱱᱚᱭ ᱜᱚᱴᱟ ᱠᱚ ᱧᱮᱞ ᱧᱟᱢᱟ᱾ ᱟᱨ ᱚᱱᱟ ᱱᱤᱨᱱᱚᱭ ᱟᱫᱷᱟᱨᱤᱛ ᱟᱵᱚᱨᱮᱱ ᱡᱟᱦᱟᱸᱭ ᱜᱮ ᱪᱮᱛᱟᱱ ᱨᱮᱠᱚ ᱫᱩᱲᱩᱵᱚᱜ ᱠᱟᱱ ᱵᱟᱝ, ᱩᱱᱠᱩ ᱵᱚᱛᱚᱨ ᱠᱟᱛᱮ ᱵᱷᱩᱞ ᱜᱮᱠᱚ ᱠᱟᱹᱢᱤᱭᱟ᱾ ᱦᱟᱨ ᱮᱠ ᱡᱟᱭᱜᱟ ᱨᱮ ᱠᱷᱟᱱᱤᱡ ᱠᱚ ᱢᱮᱱᱟᱜᱼᱟ, ᱤᱭᱟᱹ ᱠᱚ ᱢᱮᱱᱟᱜᱼᱟ᱾ ᱟᱵᱚᱣᱟᱜ ᱱᱚᱣᱟ ᱡᱷᱟᱲᱠᱷᱚᱸᱰ ᱪᱷᱮᱛᱨᱚ ᱜᱮ ᱚᱱᱠᱟᱱ ᱠᱟᱱᱟ ᱵᱟᱝ, ᱞᱟᱛᱟᱨ ᱨᱮ ᱮᱠᱮᱱ ᱫᱷᱤᱨᱤ ᱯᱟᱴᱷᱟᱨᱤ ᱪᱷᱮᱛᱨᱚ ᱠᱟᱱᱟ᱾ ᱠᱚᱭᱞᱟ ᱢᱮᱱᱟᱜᱼᱟ, ᱜᱟᱰᱟ ᱨᱮ ᱜᱤᱛᱤᱞ ᱢᱮᱱᱟᱜᱼᱟ, ᱵᱩᱨᱩ ᱨᱮ ᱫᱷᱤᱨᱤ ᱢᱮᱱᱟᱜᱼᱟ᱾ ᱯᱚᱭᱥᱟ ᱴᱟᱠᱟ ᱛᱮ ᱵᱚᱱ, ᱠᱷᱟᱱᱤᱡ ᱥᱚᱢᱯᱚᱫ ᱛᱮ ᱵᱚᱱ ᱯᱚᱨᱤᱯᱩᱨᱱ ᱠᱟᱱᱟ᱾ ᱞᱮᱠᱤᱱ ᱢᱤᱫᱴᱮᱱ ᱱᱤᱭᱚᱢ ᱦᱚᱸ ᱵᱟᱠᱚ ᱯᱷᱚᱞᱳᱭᱟ᱾ ᱟᱢ ᱪᱤᱠᱟᱹᱭᱟᱠᱚ? ᱠᱮᱱᱫᱨᱚ ᱥᱚᱨᱠᱟᱨ ᱠᱷᱚᱱ ᱱᱤᱭᱚᱢ ᱦᱤᱡᱩᱜᱼᱟ कि विस्थापित करना है इन लोग को, हटाना है यहाँ से। ᱱᱤᱛ ᱯᱟᱥᱮ ᱡᱟᱦᱟᱸ ᱡᱟᱦᱟᱸ ᱡᱟᱭᱜᱟ ᱨᱮᱜᱮ ᱩᱰᱩᱠ ᱠᱟᱱᱟ, ᱞᱮᱠᱤᱱ ᱟᱵᱚ ᱞᱟᱛᱟᱨ ᱨᱮ ᱮᱠᱮᱱ ᱱᱚᱣᱟ ᱠᱚᱜᱮ ᱢᱮᱱᱟᱜᱼᱟ, ᱮᱠᱮᱱ ᱢᱤᱱᱟᱨᱟᱞᱥ ᱢᱮᱱᱟᱜᱼᱟ, ᱮᱠᱮᱱ ᱠᱷᱟᱱᱤᱡ ᱢᱮᱱᱟᱜᱼᱟ᱾ ᱪᱮᱛᱟᱱ ᱠᱷᱚᱱ ᱟᱫᱮᱥ ᱦᱤᱡᱩᱜᱼᱟ कि यहाँ से यहाँ क्षेत्र में कोयला मिला है, ᱩᱱᱠᱩ ᱚᱸᱰᱮᱱ ᱠᱚ ᱦᱚᱲ ᱫᱚ ᱚᱪᱚᱜ ᱠᱚᱯᱮ᱾ ᱛᱷᱚᱲᱟ ᱦᱚᱲ ᱫᱚ ᱦᱟᱺᱰᱤ ᱛᱮᱠᱚ ᱵᱩᱞᱟᱹᱣ ᱠᱚᱣᱟ, ᱛᱷᱚᱲᱟ ᱯᱟᱲᱦᱟᱣ ᱧᱚᱜ ᱦᱚᱲ ᱫᱚ ᱯᱚᱭᱥᱟ ᱧᱚᱜ ᱮᱢ ᱠᱟᱛᱮ ᱠᱚ ᱵᱩᱞᱟᱹᱣ ᱠᱚᱣᱟ᱾ ᱛᱟᱭᱚᱢ ᱫᱟᱨᱟᱢ ᱚᱱᱟ ᱡᱟᱭᱜᱟ ᱠᱚᱠᱚ ᱞᱟᱜᱟ ᱢᱮᱭᱟ᱾ ᱡᱟᱵ ᱠᱚ ᱞᱟᱜᱟ ᱴᱷᱤᱠ ᱢᱮᱭᱟ, ᱚᱱᱟ ᱵᱟᱫ ᱚᱱᱟ ᱯᱚᱭᱥᱟ ᱦᱚᱸ ᱵᱟᱠᱚ ᱮᱢᱟᱢᱟ᱾ ᱱᱤᱭᱚᱢ ᱠᱟᱱᱟ, जब भी विस्थापन किसी को किया जाता है, ᱡᱟᱦᱟᱸ ᱡᱟᱭᱜᱟ ᱠᱷᱚᱱ ᱠᱚ ᱚᱪᱚᱜ ᱢᱮᱭᱟ, ᱚᱸᱰᱮ ᱟᱢ ᱞᱟᱹᱜᱤᱫ ᱚᱲᱟᱜ ᱞᱟᱦᱟ ᱠᱚ ᱡᱩᱛ ᱛᱮ ᱩᱱᱠᱩ, ᱡᱮᱞᱮᱠᱟ ᱚᱸᱰᱮ ᱟᱢᱮᱢ ᱛᱟᱦᱮᱱ ᱠᱟᱱ ᱛᱟᱦᱮᱱᱟ, ᱟᱢᱟᱜ ᱫᱟᱨᱮ ᱛᱟᱦᱮᱸ ᱞᱮᱱᱟ, ᱱᱟᱹᱲᱤ ᱛᱟᱦᱮᱸ ᱞᱮᱱᱟ, ᱚᱱᱠᱟ ᱜᱮ ᱩᱱᱠᱩ ᱫᱟᱨᱮ ᱠᱚ ᱨᱚᱦᱚᱭ ᱠᱟᱛᱮ ᱮᱢ ᱦᱩᱭᱩᱜ ᱛᱟᱠᱚᱣᱟ, ᱩᱱᱠᱩ ᱚᱱᱠᱟ ᱢᱩᱸᱰᱩ ᱵᱮᱱᱟᱣ ᱠᱟᱛᱮ ᱮᱢ ᱦᱩᱭᱩᱜ ᱛᱟᱠᱚᱣᱟ, ᱟᱢ ᱞᱟᱹᱜᱤᱫ ᱚᱸᱰᱮ ᱚᱲᱟᱜ ᱞᱟᱦᱟ ᱠᱚᱣᱟ, ᱚᱲᱟᱜ ᱮᱢ ᱦᱩᱭᱩᱜ ᱛᱟᱠᱚᱣᱟ, ᱟᱢᱟᱜ ᱡᱟᱭᱜᱟ ᱵᱚᱫᱚᱞ ᱡᱟᱭᱜᱟ ᱮᱢ ᱦᱩᱭᱩᱜ ᱛᱟᱠᱚᱣᱟ, ᱡᱟᱭᱜᱟ ᱵᱚᱫᱚᱞ ᱥᱟᱶᱛᱮ ᱯᱚᱭᱥᱟ ᱮᱢ ᱦᱩᱭᱩᱜ ᱛᱟᱠᱚᱣᱟ᱾ ᱟᱨ ᱥᱤᱨᱯ ᱱᱤᱭᱟᱹ ᱦᱚᱸ ᱵᱟᱝ, ᱥᱟᱶᱛᱮ ᱡᱟᱵᱠᱤ ᱡᱟᱦᱟᱸ ᱠᱚᱨᱮ ᱠᱷᱟᱱᱤᱡ ᱩᱰᱩᱠᱚᱜ ᱠᱟᱱ, ᱚᱸᱰᱮ ᱟᱹᱫᱤᱵᱟᱹᱥᱤ ᱠᱚ ᱨᱚᱭᱟᱞᱤᱴᱤ ᱦᱚᱸ ᱮᱢ ᱦᱩᱭᱩᱜ ᱛᱟᱠᱚᱣᱟ᱾ ᱟᱨ ᱟᱹᱫᱤᱵᱟᱹᱥᱤ को रॉयल्टी देना होगा। ये यहाँ का मूल मालिक है। ᱥᱤᱨᱯ ᱵᱷᱩᱞᱟᱹᱣ ᱠᱟᱛᱮ ᱫᱚ ᱵᱟᱝ, 5000, 10,000, 5 लाख ᱛᱮ ᱵᱷᱩᱞᱟᱹᱣ ᱠᱟᱛᱮ ᱫᱚ ᱵᱟᱝ, आप करोड़ों के मालिक हैं। आपके अंदर, आपके नीचे, आपके जमीन पे पैसा ही पैसा है। ᱛᱚ ᱵᱷᱩᱞᱟᱹᱣ ᱠᱟᱛᱮ ᱫᱚ ᱵᱟᱝ, ᱠᱮᱴᱮᱡ ᱵᱚᱱ ᱛᱟᱦᱮᱱᱟ ᱟᱨ ᱮᱠ ᱮᱠ ᱢᱩᱫᱽᱫᱟ ᱨᱮ ᱵᱟᱰᱟᱭᱟ ᱵᱚᱱ᱾ ᱟᱢ ᱵᱟᱢ ᱵᱟᱰᱟᱭᱟ, ᱡᱟᱦᱟᱸᱭ ᱴᱟᱜ ᱫᱟᱫᱟ ᱟᱢ ᱥᱟᱶᱛᱮ ᱵᱟᱰᱟᱭᱟ, ᱩᱱᱤ ᱥᱟᱶᱛᱮᱢ ᱥᱚᱢᱯᱚᱨᱠ ᱢᱮ᱾ ᱟᱢ ᱟᱰᱮ ᱯᱟᱥᱮ ᱨᱮ ᱡᱟᱦᱟᱸᱭ ᱟᱯᱮ ᱞᱟᱹᱜᱤᱫ ᱢᱚᱡᱽ ᱮ ᱨᱚᱲ ᱫᱟ, ᱩᱱᱤ ᱥᱟᱶᱛᱮ ᱥᱚᱢᱯᱚᱨᱠ ᱢᱮ᱾ ᱟᱨ ᱞᱟᱞᱪᱤ ᱯᱨᱚᱵᱨᱤᱛᱛᱤ ᱟᱵᱚ ᱨᱮ ᱵᱟᱹᱱᱩᱜᱼᱟ, ᱞᱟᱦᱟ ᱠᱷᱚᱱ ᱵᱟᱝ ᱛᱟᱦᱮᱸ ᱞᱮᱱᱟ, ᱛᱚ ᱱᱤᱛ ᱦᱚᱸ ᱟᱞᱚᱯᱮ ᱟᱹᱜᱩᱭᱟ᱾ ᱢᱤᱫ ᱵᱟᱨ ᱦᱚᱲ ᱠᱚ ᱟᱹᱜᱩᱭᱮᱫ ᱛᱟᱵᱚᱱᱟ, ᱫᱚ ᱟᱵᱚᱣᱟᱜ ᱥᱚᱢᱟᱡᱽ ᱠᱚ ᱱᱤᱞᱟᱹᱢ ᱫᱟ ᱢᱤᱫ ᱵᱟᱨ ᱴᱟᱠᱟ ᱛᱮ, ᱢᱤᱫ ᱵᱟᱨ ᱯᱚᱭᱥᱟ ᱛᱮ᱾ ᱱᱤᱭᱟᱹ ᱵᱚᱱ ᱫᱤᱥᱟᱹ ᱫᱚᱦᱚ ᱠᱟᱜᱼᱟ ᱠᱤ ᱟᱢ ᱨᱮᱱ ᱦᱚᱲ ᱦᱚᱸ ᱚᱱᱟ ᱥᱚᱢᱟᱡᱽ ᱨᱮᱜᱮ ᱢᱮᱱᱟᱭᱟ᱾ ᱟᱢ ᱨᱮᱱ ᱵᱟᱹᱦᱩ, ᱟᱢ ᱨᱮᱱ ᱜᱤᱫᱽᱨᱟᱹ, ᱟᱢ ᱜᱚᱜᱚ, ᱟᱢ ᱵᱟᱵᱟ, ᱟᱢ ᱨᱮᱱ ᱚᱲᱟᱜ ᱦᱚᱲ ᱠᱚ ᱡᱚᱛᱚ ᱚᱱᱟ ᱥᱚᱢᱟᱡᱽ ᱨᱮᱜᱮ ᱢᱮᱱᱟᱜ ᱠᱚᱣᱟ᱾ ᱟᱢ ᱱᱤᱛ ᱟᱢᱟᱜ ᱥᱚᱢᱟᱡᱽ ᱮᱢ ᱱᱤᱞᱟᱹᱢ ᱦᱚᱪᱚᱣᱟᱜ ᱠᱟᱱᱟ, ᱢᱟᱱᱮ ᱟᱢᱟᱜ ᱜᱷᱟᱨᱚᱸᱡᱽ ᱮᱢ ᱱᱤᱞᱟᱹᱢ ᱦᱚᱪᱚᱣᱟᱜ ᱠᱟᱱᱟ᱾ ᱡᱤᱥ ᱫᱤᱱ ᱥᱚᱢᱟᱡᱽ ᱱᱤᱞᱟᱹᱢ ᱮᱱᱟ, ᱟᱢ ᱨᱮᱱ ᱚᱲᱟᱜ ᱨᱮᱱ ᱦᱚᱲ ᱦᱚᱸ ᱱᱤᱞᱟᱹᱢ ᱞᱟᱹᱜᱤᱫ ᱥᱚᱢᱚᱭ ᱵᱟᱠᱚ ᱦᱟᱛᱟᱣᱟ᱾ ᱡᱚᱛᱚ ᱚᱱᱟ ᱠᱚᱨᱮ ᱱᱮᱦᱚᱨ᱾ ᱡᱚᱵᱠᱤ ᱥᱚᱢᱟᱡᱽ ᱨᱚᱲᱟ ᱥᱮ ᱱᱚᱝᱠᱟ ᱢᱤᱴᱤᱝ ᱵᱚᱱ ᱫᱚᱦᱚᱭᱟ, ᱛᱚᱵᱚᱱ ᱦᱤᱡᱩᱜ ᱢᱟ᱾ ᱡᱟᱛᱨᱟ ᱯᱟᱛᱟ ᱨᱮᱢᱟ ᱟᱹᱰᱤ ᱢᱚᱡᱽ ᱵᱚᱱ ᱪᱟᱞᱟᱜ, ᱡᱟᱛᱨᱟ ᱨᱮᱢᱟ ᱮᱠᱫᱚᱢ ᱟᱛᱳ ᱨᱮ ᱦᱟᱹᱱᱤ ᱴᱟᱜ ᱵᱷᱩᱝᱠᱟᱹ ᱨᱮᱱ ᱜᱟᱛᱮ ᱠᱚᱲᱟ ᱠᱟᱱᱟᱭ, ᱮ ᱦᱤᱡᱩᱜ ᱢᱮᱭᱟ, ᱟᱞᱮ ᱥᱮᱫ ᱡᱟᱛᱨᱟ ᱢᱮᱱᱟᱜᱼᱟ, ᱵᱟᱢ ᱦᱤᱡᱩᱜᱼᱟ?